ᱢᱩᱢᱵᱟᱭ ᱨᱮᱭᱟᱜ ᱠᱤᱪᱷᱩᱜᱟᱱ ᱴᱚᱴᱷᱟ ᱠᱚᱨᱮ ᱵᱟᱹᱲᱛᱤ ᱫᱟᱜ ᱮ ᱡᱟᱹᱲᱤᱭᱮᱫ ᱠᱟᱱᱛᱮ ᱯᱤᱪ ᱰᱟᱦᱟᱨ ᱥᱟᱶᱛᱮ ᱨᱮᱞ ᱰᱟᱦᱟᱨ ᱠᱚᱨᱮ ᱦᱚᱸ ᱫᱟᱜ ᱧᱮᱞ ᱟᱠᱟᱱᱟ᱾ ᱰᱟᱦᱟᱨ ᱠᱚᱨᱮ ᱫᱟᱜ ᱯᱮᱨᱮᱡ ᱟᱠᱟᱱ ᱛᱮ ᱜᱟᱹᱰᱤ ᱠᱚᱦᱚᱸ ᱵᱟᱹᱭ ᱵᱟᱹᱭ ᱛᱮ ᱪᱟᱞᱟᱜ ᱠᱟᱱᱟ ᱟᱨ ᱦᱚᱲ ᱠᱚᱦᱚᱸ ᱪᱟᱞᱟᱜ ᱦᱤᱡᱩᱜ ᱨᱮ ᱟᱹᱰᱤ ᱜᱟᱱ ᱮᱴᱠᱮᱴᱚᱬᱮ ᱨᱮᱠᱚ ᱯᱟᱲᱟᱣ ᱟᱠᱟᱱᱟ᱾ ᱢᱤᱫ ᱵᱟᱨ ᱰᱟᱦᱟᱨ ᱨᱮ ᱱᱩᱱᱟᱹᱜ ᱫᱟᱜ ᱵᱟᱹᱲᱛᱤ ᱟᱠᱟᱱᱟ, ᱡᱟᱦᱟᱸ ᱨᱮᱫᱚ ᱦᱚᱲ ᱵᱟᱝ ᱜᱮᱠᱚ ᱪᱟᱞᱟᱣ ᱫᱟᱲᱮᱭᱟᱜ ᱠᱟᱱᱟ᱾ ᱢᱩᱢᱵᱟᱭ ᱦᱚᱭ ᱦᱤᱸᱥᱤᱫ ᱵᱤᱵᱷᱟᱜᱽ ᱨᱮᱱ ᱟᱹᱢᱟᱹᱞᱤᱭᱟᱹ ᱠᱚ ᱞᱟᱹᱭ ᱟᱠᱟᱫᱟ, ᱫᱟᱨᱟᱭ ᱠᱟᱱ 24 ᱴᱟᱲᱟᱝ ᱢᱩᱫᱽᱨᱮ ᱟᱨᱦᱚᱸ ᱫᱟᱜ ᱨᱮᱭᱟᱜ ᱠᱟᱛᱷᱟ ᱢᱮᱱᱟᱜ ᱟᱠᱟᱫᱟ᱾ ᱟᱹᱰᱤᱜᱟᱱ ᱦᱚᱲᱟᱜ ᱡᱟᱣᱨᱟ ᱛᱟᱞᱟᱨᱮ ᱮᱥᱤᱭᱟ ᱨᱮᱱ ᱥᱮᱠᱨᱮᱴᱟᱨᱤ ᱡᱮᱱᱟᱨᱮᱞ ᱵᱤᱥᱮᱥ ᱯᱨᱚᱛᱤᱱᱤᱫᱷᱤ ᱱᱚᱴᱟᱞᱤᱭᱟ ᱜᱷᱮᱨᱢᱮᱱ ᱛᱟᱡᱽ ᱠᱷᱚᱱᱫᱚ ᱨᱮ ᱦᱮᱞᱢᱮᱞ ᱦᱩᱭᱩᱜᱼᱟ, ᱚᱸᱰᱮᱱᱟᱜ ᱠᱟᱛᱷᱟᱭ ᱞᱟᱹᱭ ᱟᱠᱟᱫᱟ᱾ Believe that the conference that is taking place tomorrow in Tashkent, the connectivity between the Central and the South Asia, is the best answer to your question. You would see the level of representation from Central Asian region, from South Asian region, and from the broader neighborhood, which is very evident and speaks for itself. Bharat ᱫᱤᱥᱚᱢ ᱨᱮᱱ ᱯᱚᱨᱨᱟᱥᱴᱨᱚ ᱥᱚᱪᱤᱵᱽ ᱦᱚᱨᱥᱚ ᱥᱨᱤᱞᱟ 15 ᱟᱱ ᱡᱩᱞᱟᱭ ᱦᱤᱞᱳᱜ UNSC ᱩᱱᱤ ᱞᱤᱵᱤᱭᱟᱥ ᱡᱟᱹᱛᱤᱭᱟᱹᱨᱤ ᱥᱚᱝᱜᱷᱚ ᱯᱟᱦᱴᱟ ᱠᱷᱚᱱ ᱥᱟᱨᱦᱟᱣ ᱮ ᱵᱟᱰᱟᱭ ᱦᱚᱪᱚ ᱟᱠᱟᱫᱮᱭᱟ᱾ ᱞᱤᱵᱤᱭᱟ ᱦᱟᱜ ᱟᱹᱰᱤᱜᱟᱱ ᱠᱟᱛᱷᱟ ᱠᱚᱜᱮ ᱨᱚᱲ ᱨᱟᱠᱟᱵ ᱞᱮᱫᱼᱟ ᱥᱨᱤᱞᱟ᱾ There has been a sense of cautious optimism with regard to the situation in Libya over the last few months, especially since the signing of the ceasefire agreement on 23rd October 2020. The Council witnessed and welcomed the political progress achieved, including establishment of the Government of National Unity, charged with the conduct of elections on 24th December 2021. However, as we heard from the special envoy, despite the progress, there are still causes for concern. The security situation remains fragile despite a reduction in violence. The adverse impact of the conflict on the economy has been exacerbated by the pandemic and disintegrating financial institutions. The involvement of external forces in the internal affairs of Libya has negatively impacted the progress on the political track. ᱯᱚᱨᱨᱟᱥᱴᱨᱚ ᱢᱚᱱᱛᱨᱤ ᱮᱥ ᱡᱚᱭᱥᱚᱝᱠᱚᱨ 15 ᱟᱱ ᱡᱩᱞᱟᱭ ᱦᱤᱞᱳᱜ ᱟᱯᱷᱜᱟᱱᱤᱥᱛᱟᱱ ᱥᱟᱶᱛᱮ ᱟᱨᱦᱚᱸ ᱧᱟᱯᱟᱢᱚᱜ ᱞᱟᱹᱜᱤᱫ ᱤᱭᱩᱮᱥ ᱨᱮᱱ ᱵᱤᱥᱮᱥ ᱦᱚᱲ ᱡᱟᱞᱮᱢ ᱠᱷᱚᱞᱤᱞᱡᱟᱫ ᱟᱨ ᱢᱟᱨᱠᱤᱱ ᱡᱩᱠᱛᱚᱨᱟᱥᱴᱨᱚ ᱨᱮᱱ ᱦᱳᱢᱞᱮᱱᱰ ᱥᱤᱠᱩᱨᱤᱴᱤ ᱮᱰᱵᱷᱟᱭᱡᱟᱨ ᱮᱞᱤᱡᱟᱵᱮᱛᱷ ᱥᱤᱭᱳᱨᱣᱩᱰ ᱡᱟᱱᱰᱟᱨ ᱫᱚ ᱠᱮᱱᱫᱨᱤᱭᱚ ᱥᱟᱶ ᱮ ᱧᱟᱯᱟᱢ ᱠᱟᱫ ᱠᱤᱱ ᱛᱟᱦᱮᱸᱫ᱾ ᱯᱚᱥᱪᱤᱢ ᱵᱚᱝᱜᱚ ᱨᱮᱱ ᱢᱤᱫᱴᱟᱝ ᱢᱟᱨᱟᱝ ᱨᱟᱡᱽᱱᱳᱭᱛᱤᱠ ᱟᱹᱜᱩᱣᱟᱹᱱ ᱵᱤᱱᱚᱭ ᱛᱟᱢᱟᱝ ᱥᱟᱹᱨᱫᱤ ᱢᱟᱦᱟ ᱦᱤᱞᱳᱜ ᱜᱳᱨᱠᱷᱟᱞᱮᱱᱰ ᱡᱚᱱᱚᱢᱩᱠᱛᱤ ᱢᱳᱨᱪᱟ ᱫᱚᱞ ᱠᱷᱚᱱ ᱠᱤᱪᱷᱤ ᱫᱤᱱ ᱞᱟᱹᱜᱤᱫ ᱮ ᱩᱰᱩᱠ ᱮᱱᱟ ᱟᱨ ᱮ ᱞᱟᱹᱭ ᱟᱠᱟᱫᱟ, ᱫᱚᱞ ᱠᱷᱚᱱ ᱮ ᱩᱰᱩᱠ ᱟᱠᱟᱱᱟ, ᱢᱮᱱᱠᱷᱟᱱ ᱨᱟᱡᱽᱱᱤᱛᱤ ᱫᱚ ᱵᱟᱝ ᱮ ᱵᱟᱹᱜᱤ ᱟᱠᱟᱫᱟ᱾ साथ ही साथ सभी को ये देखते हुए मैंने आज का डिसीजन ले लिया है and I am not going to quit the politics right now. मैं पॉलिटिक्स में हूँ और आगे का जो पॉलिटिकल जर्नी है, किस तरह का होते हैं, वो बाद में देखा जाएगा। But as of now, I was associated in two parties. 1986 to 1999, I was in GNLF, and 2007 to 2021, as of now, I was associated with Gorkha Janamukti Morcha Party. These are the two phases during my 33 years long political journey. Railway board ᱨᱮᱱ ᱪᱮᱭᱟᱨᱢᱮᱱ ᱟᱨ ᱯᱨᱚᱫᱷᱟᱱ ᱥᱩᱱᱤᱛ ᱥᱚᱨᱢᱟ 15 ᱟᱱ ᱡᱩᱞᱟᱭ ᱦᱤᱞᱳᱜ ᱵᱷᱟᱨᱚᱛᱤᱭᱚ ᱨᱮᱞᱣᱮ ᱣᱟᱭᱯᱷᱟᱭ ᱦᱚᱛᱮᱛᱮ ᱩᱛᱱᱟᱹᱣ ᱞᱮᱠᱟᱱᱟᱜ ᱠᱟᱹᱢᱤ ᱨᱮᱭᱟᱜ ᱛᱟᱹᱞᱠᱟᱹ ᱮᱢ ᱚᱠᱛᱚ ᱨᱮᱭ ᱞᱟᱹᱭ ᱞᱮᱫᱼᱟ᱾ साथ ही साथ हमने किसान रेल शुरू की और उन किसान रेल के तहत जो किसानों का आयात है, उनका जो उत्पादन है, वो हमने जगह जगह पूरे देश में पहुंचाया है। पूरब में पहुंचाया, नॉर्थ में पहुंचाया, एनएफ साइड में पहुंचाया। और हमारा जो फोकस है, वो जनरल पब्लिक की लाइफ्स को ट्रांसफॉर्म करने का है और उनके एस्पिरेशंस को हमें मीट करना है। इसके मद्देनज़र रखते हुए नेक्स्ट हम लोगों ने पैसेंजर कन्वीनियंस के लिए 6040 स्टेशनों पर वाईफाई मुहैया कराया है। ᱛᱨᱤᱢᱩᱞ ᱠᱚᱝᱜᱨᱮᱥ ᱯᱟᱨᱴᱤ ᱨᱮᱱ ᱢᱤᱫᱴᱟᱝ ᱫᱚᱞ 15 ᱟᱱ ᱡᱩᱞᱟᱭ ᱦᱤᱞᱳᱜ ᱯᱚᱱᱚᱛ ᱨᱮᱭᱟᱜ ᱩᱯᱚᱡᱚᱱᱚᱯᱚᱫ ᱠᱚᱨᱮᱱᱟᱜ ᱜᱟᱞᱚᱪ ᱞᱟᱹᱜᱤᱫ ᱛᱮ ᱨᱟᱡᱽᱫᱷᱟᱱᱤ ᱨᱮ ᱱᱤᱨᱵᱟᱪᱚᱱ ᱠᱚᱢᱤᱥᱚᱱ ᱨᱮᱱ ᱠᱟᱹᱢᱤᱭᱟᱹ ᱠᱚᱴᱷᱮᱱ ᱠᱚ ᱧᱟᱯᱟᱢ ᱟᱠᱟᱱᱟ᱾ पश्चिम बंगाल में सात विधानसभा चुनाव क्षेत्रों में जो उपनिर्वाचन होने का बात है, जो मूल निर्वाचन का समय से दो व्यक्ति को निधन हो गए थे और पांच बाद में हुए थे, तो ये सात चुनाव क्षेत्र में 6 महीना का बीच में ये चुनाव हो जाने के लिए हम लोगों ने मुख्य निर्वाचन कमिश्नर को पास और उनको फुल बेंच को पास आवेदन किया। ᱯᱨᱚᱛᱤᱢᱚᱱᱛᱨᱤ ᱨᱟᱡᱽᱱᱟᱛᱷ ᱥᱤᱝ ᱠᱨᱤᱛᱤᱢ ᱵᱩᱫᱽᱫᱷᱤᱢᱚᱛᱟ ᱟᱨ ᱢᱮᱥᱤᱱ ᱞᱟᱨᱱᱤᱝ ᱴᱩᱞᱥ ᱵᱮᱵᱚᱦᱟᱨ ᱠᱟᱛᱮ ᱚᱵᱷᱤᱡᱳᱜᱽ ᱞᱟᱹᱜᱤᱫ ᱛᱮ ᱠᱮᱱᱫᱨᱤᱭᱚ ᱮᱯᱞᱤᱠᱮᱥᱚᱱ ᱠᱮᱱᱫᱨᱤᱭᱚᱠᱚᱨᱚᱱ ᱡᱚᱱᱚᱥᱟᱫᱷᱟᱨᱚᱱ ᱦᱚᱲ ᱠᱚ ᱛᱩᱱᱠᱷᱤ ᱛᱚᱞᱟᱥ ᱨᱮ ᱫᱚᱦᱚ ᱞᱟᱹᱜᱤᱫ ᱢᱤᱫᱴᱟᱝ ᱥᱤᱥᱴᱮᱢ ᱮ ᱪᱟᱹᱞᱩ ᱟᱠᱟᱫᱟ᱾ पब्लिक ग्रीवेंसेस के संदर्भ में हम भले ही आज यह एप्लीकेशन शुरू कर रहे हैं, पर मुझे ये कहते हुए बेहद खुशी होती है कि अनेक क्षेत्रों में आर्टिफिशियल इंटेलिजेंस एप्लीकेशन के प्रयोग पर हम काफ़ी पहले से भी काम कर रहे हैं। ᱯᱚᱥᱪᱤᱢ ᱵᱟᱝᱞᱟ ᱨᱮᱱ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱟᱱᱫᱩᱠ ᱨᱮᱭᱟᱜ ᱵᱮᱵᱚᱦᱟᱨ ᱮ ᱪᱮᱫ ᱤᱫᱤ ᱛᱟᱦᱮᱸᱫ ᱟᱨ ᱩᱛᱛᱚᱨ ᱯᱨᱚᱫᱮᱥ ᱨᱮᱭᱟᱜ ᱟᱭᱤᱱ ᱵᱟᱨᱮᱛᱮ ᱠᱟᱛᱷᱟᱭ ᱨᱟᱠᱟᱵ ᱠᱮᱜᱼᱟ᱾ I can tell you only one line reply. The speech is silver and I think silence is golden. Prime Minister knows very well what is going on in UP. There is no rule of law. How many commission he sent there? He has sent there. How many Human Rights Commission? How many Tribal Development Commission? How many Minority Commission? How many ED? How many CBI? How many this, other than Human Rights Commission and all? Delhi ᱥᱚᱨᱠᱟᱨ ᱫᱚ ᱡᱟᱛᱤᱭᱚ ᱨᱟᱡᱽᱫᱷᱟᱱᱤ ᱨᱮ ᱛᱤᱱᱟᱹᱜ ᱫᱤᱱ ᱠᱷᱚᱱ ᱡᱚᱛᱚ ᱦᱚᱲ ᱠᱳᱨᱳᱱᱟ ᱟᱡᱟᱨ ᱨᱮᱭᱟᱜ ᱴᱤᱠᱟᱹ ᱵᱟᱝ ᱠᱚ ᱧᱟᱢ ᱟᱠᱟᱫ, ᱩᱱᱟᱹᱜ ᱫᱤᱱ ᱠᱷᱚᱱ ᱥᱠᱩᱞ ᱠᱚᱞᱮᱡᱽ ᱵᱟᱝ ᱮ ᱡᱷᱤᱡᱟ᱾ अभी नहीं, अभी नहीं। अभी जैसे जो इंटरनेशनली भी ट्रेंड देख रहे हैं कि थर्ड वेव आएगी, थर्ड वेव आएगी, तो जब तक वैक्सीनेशन प्रोसेस कंप्लीट नहीं हो जाता, हम अभी बच्चों के साथ रिस्क नहीं लेना चाहेंगे।